ᱱᱚᱸᱰᱮᱱᱟᱜ ᱱᱚᱣᱟ ᱠᱚᱴᱮᱡᱽ ᱡᱚᱛᱚᱧ ᱵᱮᱱᱟᱣ ᱠᱟᱫᱟ, ᱚᱱᱟ ᱱᱚᱛᱮ ᱚᱱᱟ ᱰᱟᱦᱟᱨ᱾ ᱟᱨ ᱤᱱᱟᱹ ᱠᱟᱛᱮ ᱚᱱᱟ ᱞᱟᱹᱴᱩ ᱵᱤᱞᱰᱤᱝ ᱨᱮᱱᱟᱜ ᱯᱮ ᱯᱨᱳᱜᱨᱟᱢᱮᱫ ᱠᱟᱱ, ᱚᱱᱟ ᱦᱚᱸ ᱵᱮᱱᱟᱣ ᱞᱚᱜᱮ ᱞᱚᱜᱮ ᱯᱟᱲᱟᱣ ᱞᱮᱱᱟ, ᱚᱱᱟ ᱦᱚᱸᱧ ᱨᱤᱯᱮᱭᱟᱨᱤᱝ ᱠᱮᱫᱟ ᱤᱧ ᱜᱮ᱾ SC live 24x7 ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱡᱚᱦᱟᱨ᱾ ᱢᱮᱜᱷᱟᱞᱚᱭ ᱨᱮᱭᱟᱜ ᱥᱤᱭᱟᱞᱚᱢ ᱨᱮ ᱥᱟᱱᱛᱟᱞᱟᱜ ᱫᱚᱯᱫᱚᱯᱚᱱᱤ᱾ ᱣᱟᱨᱞᱰ ᱯᱞᱮᱥ ᱢᱮᱜᱷᱟᱞᱚᱭ ᱨᱮᱭᱟᱜ ᱵᱟᱲᱟᱯᱟᱱᱤ ᱥᱤᱭᱚᱞᱟᱢ ᱧᱩᱛᱩᱢᱟᱱᱟᱜ ᱱᱚᱣᱟ ᱱᱟᱢᱰᱟᱠ ᱴᱷᱟᱹᱭ ᱫᱚ ᱵᱤᱨ ᱵᱩᱨᱩ, ᱫᱟᱨᱮ ᱱᱟᱹᱲᱤ, ᱥᱟᱫᱚᱠ ᱱᱟᱞᱟ ᱟᱨ ᱢᱟᱨᱟᱝ ᱡᱚᱞᱟ ᱛᱟᱞᱟᱨᱮ ᱢᱮᱱᱟᱜᱼᱟ᱾ ᱟᱨ ᱱᱚᱣᱟ ᱴᱷᱟᱹᱭ ᱫᱚ ᱴᱷᱚᱥᱚᱠ ᱥᱤᱨᱡᱚᱱ ᱛᱟᱞᱟᱨᱮ ᱞᱤᱠᱟᱹᱱ ᱜᱚᱲᱦᱚᱱ, ᱫᱷᱤᱨᱤ ᱫᱚᱞᱟᱱ, ᱡᱤᱵᱽ ᱡᱤᱭᱟᱹᱞᱤ ᱟᱨ ᱥᱩᱲᱩᱡ ᱦᱚᱨᱛᱮ ᱥᱟᱡᱟᱣ ᱟᱠᱟᱱ ᱢᱚᱱ ᱢᱚᱜᱚᱱᱚᱜ ᱢᱤᱫᱴᱮᱱ ᱱᱟᱢᱰᱟᱠ ᱡᱟᱭᱜᱟ ᱠᱟᱱᱟ᱾ ᱟᱨ ᱱᱚᱣᱟ ᱴᱷᱟᱹᱭ ᱛᱮᱫᱚ ᱵᱷᱟᱨᱚᱛ ᱫᱤᱥᱚᱢ ᱨᱮ ᱟᱭᱢᱟ ᱡᱟᱭᱜᱟ ᱠᱷᱚᱱ ᱦᱚᱲ ᱢᱟᱨᱟᱝ ᱢᱟᱨᱟᱝ ᱴᱨᱮᱱᱤᱝ, ᱢᱤᱴᱤᱝ ᱟᱨ ᱢᱚᱱ ᱯᱷᱮᱨᱟᱣ ᱟᱨ ᱟᱨᱟᱫᱷᱟᱱᱟᱭ ᱞᱟᱹᱜᱤᱫ ᱦᱚᱲ ᱠᱚ ᱦᱤᱡᱩᱜᱼᱟ᱾ ᱟᱨ ᱱᱚᱣᱟ ᱴᱷᱟᱹᱭ ᱠᱷᱚᱱ ᱢᱚᱱ ᱡᱤᱣᱤ ᱨᱮ ᱥᱟᱱᱛᱤ ᱟᱨ ᱡᱤᱵᱚᱱ ᱨᱮ ᱯᱷᱮᱨᱟᱣ ᱠᱚ ᱧᱟᱢᱮᱫ ᱠᱟᱱᱟ᱾ ᱢᱮᱱᱠᱷᱟᱱ ᱪᱮᱫ ᱟᱯᱮ ᱯᱮ ᱵᱟᱰᱟᱭᱟ, ᱞᱟᱠᱷ ᱞᱟᱠᱷ ᱴᱟᱠᱟ ᱠᱷᱚᱨᱚᱪ ᱠᱟᱛᱮ ᱱᱚᱰᱮ ᱠᱚ ᱯᱨᱳᱜᱨᱟᱢᱮᱫ ᱟᱨ ᱱᱚᱰᱮᱱᱟᱜ ᱡᱩᱰᱟᱹᱥᱤ ᱴᱷᱚᱥᱚᱠ ᱥᱤᱨᱡᱚᱱ ᱧᱮᱞ ᱛᱮᱠᱚ ᱵᱷᱟᱲᱚ ᱩᱛᱟᱹᱨᱚᱜ ᱠᱟᱱ ᱱᱚᱣᱟ ᱡᱟᱭᱜᱟ ᱟᱨ ᱫᱚᱞᱟᱱ ᱚᱲᱟᱜ ᱠᱚᱫᱚ ᱚᱠᱚᱭ ᱵᱮᱱᱟᱣ ᱟᱠᱟᱫᱟ? ᱱᱚᱰᱮ ᱨᱮᱱ ᱪᱟᱞᱟᱣ ᱵᱟᱱᱟᱣᱤᱡ ᱯᱷᱟᱫᱟᱨ ᱡᱚᱨᱡᱽ ᱟᱜ ᱥᱯᱤᱪ ᱨᱮ ᱞᱟᱹᱭ ᱟᱠᱟᱫᱟ ᱵᱟᱝᱢᱟ ᱱᱚᱣᱟ ᱡᱟᱭᱜᱟ ᱫᱚ ᱮᱛᱚᱦᱚᱵ ᱦᱤᱞᱳᱜ ᱠᱷᱚᱱ ᱡᱚᱜᱮᱱ ᱴᱩᱰᱩ ᱧᱩᱛᱩᱢᱟᱱ ᱢᱤᱥᱛᱨᱤ ᱟᱨ ᱥᱟᱶ ᱠᱟᱹᱢᱤᱭᱟᱹ ᱥᱟᱱᱛᱟᱞ ᱠᱚ ᱩᱥᱩᱞ ᱵᱩᱨᱩ ᱨᱮᱭᱟᱜ ᱫᱷᱤᱨᱤ ᱠᱚ ᱠᱩᱴᱟᱹᱢ ᱥᱚᱢᱟᱱ ᱠᱟᱛᱮ ᱱᱚᱣᱟ ᱡᱩᱰᱟᱹᱥᱤ ᱡᱟᱭᱜᱟ ᱠᱚ ᱵᱮᱱᱟᱣ ᱟᱠᱟᱫᱟ᱾ ᱵᱚᱰᱳᱞᱮᱱᱰ ᱦᱮᱯᱤᱱᱮᱥ ᱯᱨᱳᱜᱨᱟᱢ ᱨᱮᱠᱚ ᱥᱮᱱ ᱞᱮᱱ ᱟᱥᱩ ᱨᱮᱱ ᱠᱟᱹᱢᱤᱭᱟᱹ ᱠᱚᱫᱚ ᱩᱱᱠᱩ ᱦᱚᱲᱟᱜ ᱦᱟᱦᱟᱲᱟ ᱠᱟᱹᱢᱤ ᱧᱮᱞᱛᱮ ᱥᱟᱨᱦᱟᱣ ᱠᱚ ᱪᱟᱞᱟᱫ ᱠᱚᱣᱟ ᱟᱨ ᱨᱟᱹᱥᱠᱟᱹ ᱠᱚ ᱟᱴᱠᱟᱨᱮᱫ ᱠᱟᱱᱟ᱾ ᱟᱪᱪᱷᱟ, ᱟᱢᱟᱜ ᱧᱩᱛᱩᱢ ᱛᱷᱚᱲᱟᱢ ᱞᱟᱹᱭ ᱠᱮᱭᱟ? ᱤᱧᱟᱹᱜ ᱧᱩᱛᱩᱢ ᱫᱚ ᱡᱳᱜᱮᱱ ᱴᱩᱰᱩ᱾ ᱚᱠᱟᱨᱮᱱ ᱠᱟᱱᱟᱢ? ᱜᱟᱹᱨᱩᱜᱷᱩᱴᱩ᱾ ᱜᱟᱹᱨᱩᱜᱷᱩᱴᱩ ᱵᱟᱝ? ᱪᱮᱫ ᱰᱤᱥᱴᱨᱤᱠᱴ ᱯᱟᱲᱟᱜ ᱠᱟᱱᱟ? ᱵᱟᱠᱥᱟ ᱯᱟᱲᱟᱜᱼᱟ ᱱᱤᱛᱚᱜ ᱫᱚ᱾ ᱵᱟᱠᱥᱟ᱾ ᱟᱪᱪᱷᱟ, ᱵᱟᱝ? ᱟᱪᱪᱷᱟ, ᱱᱚᱰᱮ ᱫᱚ ᱛᱤᱱᱟᱹᱜ ᱵᱚᱪᱷᱚᱨ ᱠᱷᱚᱡ ᱯᱮ ᱱᱚᱰᱮ ᱯᱮ ᱠᱟᱹᱢᱤ ᱠᱟᱱᱟ? ᱱᱚᱰᱮ ᱫᱚ 2006 ᱨᱮᱧ ᱦᱮᱡ ᱟᱠᱟᱱᱟ, ᱡᱩᱞᱟᱭ ᱨᱮ᱾ ᱟᱪᱪᱷᱟ, ᱛᱮᱦᱮᱧ ᱚᱸᱰᱮ ᱟᱞᱮᱭᱟᱜ ᱯᱨᱳᱜᱨᱟᱢ ᱛᱟᱦᱮᱸ ᱠᱟᱱᱟ, ᱴᱨᱮᱱᱤᱝ ᱯᱨᱳᱜᱨᱟᱢ᱾ ᱚᱸᱰᱮ ᱱᱚᱰᱮᱱᱤᱡ ᱯᱷᱟᱫᱟᱨ, ᱚᱠᱚᱭᱴᱟᱜ ᱡᱚᱨᱡᱽ, ᱯᱷᱟᱫᱟᱨ ᱡᱚᱨᱡᱽ ᱚᱠᱚᱭᱴᱟᱜ ᱢᱮᱱᱟᱭ, ᱩᱱᱤ ᱢᱮᱱ ᱠᱮᱫᱟ ᱟᱭᱟᱜ ᱞᱮᱠᱪᱟᱨ ᱨᱮ ᱜᱟᱞᱢᱟᱨᱟᱣ ᱜᱟᱞᱢᱟᱨᱟᱣ ᱛᱮ, ᱟᱞᱮ ᱞᱮ ᱦᱩᱫᱤᱥᱮᱫ ᱠᱟᱱ ᱛᱟᱦᱮᱸᱱᱟ, ᱩᱱᱟᱹᱜ ᱢᱚᱡᱽ, ᱩᱱᱟᱹᱜ ᱪᱮᱦᱨᱟ ᱢᱤᱫᱴᱮᱱ ᱡᱟᱭᱜᱟ, ᱫᱷᱟᱹᱨᱛᱤ ᱯᱩᱨᱤ ᱨᱮᱭᱟᱜ ᱥᱚᱨᱚᱜᱽ ᱞᱮᱠᱟ ᱚᱠᱟᱴᱟᱜ ᱟᱹᱭᱠᱟᱹᱜ ᱠᱟᱱ, ᱱᱚᱣᱟ ᱡᱟᱭᱜᱟ ᱨᱮ ᱩᱱᱟᱹᱜ ᱪᱮᱦᱨᱟ ᱪᱮᱦᱨᱟ ᱚᱲᱟᱜ ᱚᱠᱚᱭ ᱵᱮᱱᱟᱣ ᱠᱮᱫᱟ, ᱚᱠᱚᱭᱴᱟᱜ ᱟᱨᱠᱤᱴᱮᱠᱪᱟᱨ ᱮ ᱵᱮᱱᱟᱣ ᱠᱮᱫᱟ ᱢᱮᱱ ᱠᱟᱛᱮ ᱚᱱᱠᱟ ᱞᱮ ᱦᱩᱫᱤᱥᱮᱫ ᱠᱟᱱ ᱛᱟᱦᱮᱸᱱᱟ᱾ ᱢᱮᱱᱠᱷᱟᱱ ᱤᱱᱟᱹ ᱛᱟᱞᱟ ᱨᱮᱜᱮ ᱢᱤᱫᱴᱮᱱ ᱟᱭᱟᱜ ᱜᱟᱯᱟᱞᱢᱟᱨᱟᱣ ᱨᱮ ᱯᱷᱟᱫᱟᱨ ᱮ ᱢᱮᱱ ᱠᱮᱫᱟ ᱟᱵᱚ ᱥᱟᱱᱛᱟᱲ ᱠᱚᱣᱟᱜ ᱵᱟᱵᱚᱛ ᱨᱮ᱾ ᱩᱱᱤ ᱢᱮᱱ ᱠᱮᱫᱟ, ᱦᱩᱭ ᱫᱟᱲᱮᱭᱟᱜᱼᱟ ᱥᱟᱱᱛᱟᱲ ᱠᱚ ᱠᱚᱢ ᱠᱚ ᱨᱚᱲᱟ, ᱢᱮᱱᱠᱷᱟᱱ ᱩᱱᱠᱩ ᱴᱷᱮᱱ ᱟᱹᱰᱤ ᱢᱟᱨᱟᱝ ᱢᱟᱨᱟᱝ ᱴᱮᱞᱮᱱᱴ ᱢᱮᱱᱟᱜᱼᱟ᱾ ᱱᱚᱣᱟ ᱛᱤᱱᱟᱹᱜ ᱪᱮᱦᱨᱟ ᱪᱮᱦᱨᱟ ᱚᱲᱟᱜ ᱧᱮᱞᱚᱜ ᱠᱟᱱ, ᱚᱱᱟ ᱦᱚᱸ ᱡᱚᱛᱚ ᱠᱚ ᱥᱟᱱᱛᱟᱲ ᱜᱮᱠᱚ ᱵᱮᱱᱟᱣ ᱟᱠᱟᱫᱼᱟ᱾ ᱚᱱᱟ ᱛᱟᱞᱟᱨᱮ ᱟᱨᱦᱚᱸ ᱢᱮᱱ ᱠᱮᱫᱟ ᱡᱮ ᱚᱠᱚᱭᱴᱟᱜ ᱟᱨᱠᱤᱴᱮᱠᱪᱟᱨ ᱱᱚᱣᱟ ᱨᱮᱭᱟᱜ ᱚᱠᱟᱴᱟᱜ ᱤᱭᱟᱹᱭ ᱵᱮᱱᱟᱣᱮᱫ ᱠᱟᱱ ᱛᱟᱦᱮᱸᱫ, ᱱᱚᱣᱟ ᱨᱮᱭᱟᱜ ᱚᱠᱟᱴᱟᱜ ᱢᱮᱯ ᱥᱮ ᱚᱠᱟᱴᱟᱜ ᱪᱤᱱᱦᱟᱹᱭ ᱵᱮᱱᱟᱣᱮᱫ ᱠᱟᱱ ᱛᱟᱦᱮᱸᱫ ᱞᱟᱦᱟᱨᱮ, ᱚᱱᱟ ᱨᱮᱦᱚᱸ ᱵᱚᱞᱮ ᱢᱤᱫ ᱵᱟᱨ ᱵᱷᱩᱞ ᱛᱟᱦᱮᱱᱟ, ᱚᱱᱟ ᱦᱚᱸ ᱟᱢᱮᱢ ᱧᱮᱞ ᱥᱩᱫᱷᱨᱟᱹᱣᱟ ᱢᱮᱱ ᱠᱟᱛᱮ ᱩᱱᱤ ᱯᱷᱟᱫᱟᱨ ᱮ ᱞᱟᱹᱭ ᱠᱮᱫᱟ᱾ ᱟᱫᱚ ᱟᱢ ᱱᱚᱰᱮ ᱛᱤᱱᱟᱹᱜ ᱵᱚᱪᱷᱚᱨ ᱠᱷᱚᱱ ᱮᱢ ᱠᱟᱹᱢᱤ ᱠᱟᱱᱟ ᱟᱨ ᱪᱮᱫ ᱞᱮᱠᱟ ᱱᱚᱰᱮᱱᱟᱜ ᱱᱚᱣᱟ ᱠᱟᱹᱢᱤᱢ ᱪᱮᱫ ᱠᱮᱫᱟ, ᱛᱷᱚᱲᱟᱢ ᱞᱟᱹᱭ ᱠᱮᱵᱚᱱᱟ᱾ ᱱᱚᱰᱮ ᱫᱚ 2006 ᱨᱮᱧ ᱦᱮᱡ ᱟᱠᱟᱱᱟ ᱟᱨ 2006 ᱠᱷᱚᱱ ᱜᱮ ᱱᱚᱰᱮᱱᱟᱜ ᱠᱟᱹᱢᱤ ᱫᱚᱧ ᱮᱦᱚᱵ ᱟᱠᱟᱫᱟ᱾ ᱟᱨ ᱢᱤᱫᱴᱮᱡ ᱯᱷᱟᱫᱟᱨᱮ ᱛᱟᱦᱮᱸ ᱠᱟᱱᱟ, ᱢᱟᱛᱷᱤᱪᱮᱱ ᱠᱚ ᱢᱮᱛᱟᱭᱟ, ᱩᱱᱤ ᱜᱮ ᱱᱚᱰᱮ ᱫᱚᱭ ᱟᱹᱜᱩ ᱦᱚᱴᱚ ᱠᱟᱹᱫᱤᱧᱟ᱾ ᱟᱭᱟᱜ ᱠᱟᱹᱢᱤ ᱪᱟᱵᱟᱭᱮᱱᱟ, ᱟᱫᱚ ᱱᱚᱰᱮᱭ ᱟᱹᱜᱩ ᱦᱚᱴᱚ ᱠᱟᱹᱫᱤᱧᱟ᱾ ᱪᱮᱫ ᱞᱮᱠᱟᱛᱮ ᱱᱚᱣᱟ ᱠᱟᱹᱢᱤ ᱢᱟᱱᱮᱢ ᱪᱮᱫ ᱠᱮᱫᱟ ᱟᱢ ᱱᱚᱰᱮ ᱦᱮᱡ ᱠᱟᱛᱮ? ᱢᱟᱱᱮ ᱪᱮᱫ ᱞᱮᱠᱟᱛᱮᱢ ᱜᱩᱱᱟᱹᱱᱟ ᱡᱮ ᱱᱚᱝᱠᱟᱧ ᱵᱮᱱᱟᱣᱟ ᱥᱮ ᱱᱚᱣᱟ ᱞᱮᱠᱟ? ᱱᱚᱣᱟ ᱫᱚ ᱦᱟᱸᱰᱮ ᱩᱱᱤ ᱯᱷᱟᱫᱟᱨ ᱴᱷᱮᱡ ᱛᱟᱦᱮᱱ ᱨᱮᱜᱮ ᱠᱟᱹᱢᱤ ᱠᱚᱫᱚᱧ ᱪᱮᱫ ᱠᱟᱜ ᱛᱟᱦᱮᱱᱟ᱾ ᱤᱧ ᱠᱟᱹᱢᱤ ᱪᱮᱫ ᱫᱚ 3 ᱢᱟᱥ ᱜᱟᱱ ᱜᱮ ᱞᱟᱜᱟᱣ ᱟᱹᱫᱤᱧᱟ ᱤᱧ ᱫᱚ, ᱵᱤᱞᱰᱤᱝ ᱨᱮᱭᱟᱜ ᱠᱟᱹᱢᱤ ᱪᱮᱫ ᱫᱚ᱾ ᱟᱪᱪᱷᱟ, ᱟᱢ ᱱᱚᱰᱮ ᱪᱮᱫ ᱠᱚᱢ ᱵᱮᱱᱟᱣ ᱠᱟᱫᱟ ᱱᱚᱰᱮᱱᱟᱜ? ᱱᱚᱰᱮᱱᱟᱜ ᱱᱚᱣᱟ ᱠᱚᱴᱮᱡᱽ ᱡᱚᱛᱚᱧ ᱵᱮᱱᱟᱣ ᱠᱟᱫᱟ, ᱦᱟᱱᱟ ᱱᱚᱛᱮ ᱚᱱᱟ ᱰᱟᱦᱟᱨ, ᱟᱨ ᱤᱱᱟᱹ ᱠᱟᱛᱮ ᱚᱱᱟ ᱞᱟᱹᱴᱩ ᱵᱤᱞᱰᱤᱝ ᱨᱮᱱᱟᱜ ᱯᱮ ᱯᱨᱳᱜᱨᱟᱢᱮᱫ ᱠᱟᱱ, ᱚᱱᱟ ᱦᱚᱸ ᱵᱮᱱᱟᱣ ᱞᱚᱜᱮ ᱞᱚᱜᱮ ᱯᱟᱲᱟᱣ ᱞᱮᱱᱟ, ᱚᱱᱟ ᱦᱚᱸᱧ ᱨᱤᱯᱮᱭᱟᱨᱤᱝ ᱠᱮᱫᱟ ᱤᱧ ᱜᱮ᱾ ᱱᱤᱛᱚᱜ ᱫᱚ ᱢᱚᱡᱽ ᱜᱮ ᱪᱟᱞᱟᱜ ᱠᱟᱱᱟ ᱚᱱᱟ ᱦᱚᱸ᱾ ᱟᱪᱪᱷᱟ, ᱟᱨ ᱱᱚᱰᱮ ᱱᱤᱛᱚᱜ ᱫᱚ ᱪᱮᱫ ᱯᱮ ᱠᱟᱹᱢᱤ ᱠᱟᱱᱟ? ᱱᱤᱛᱚᱜ ᱫᱚ ᱚᱱᱮ ᱡᱮᱨᱩᱥᱟᱞᱮᱢ ᱨᱮᱭᱟᱜ ᱥᱤᱱᱟᱨᱤ ᱵᱮᱱᱟᱣ ᱮᱫᱟ, ᱢᱟᱱᱮ ᱰᱟᱦᱟᱨ ᱠᱚ ᱟᱨ ᱥᱟᱭᱤᱰ ᱠᱚᱨᱮᱱᱟᱜ ᱣᱟᱞ ᱠᱚ᱾ ᱱᱚᱰᱮ ᱫᱚ ᱟᱢ ᱜᱮ ᱦᱮᱰ ᱠᱟᱱᱟᱢ ᱚᱱᱟ ᱠᱟᱹᱢᱤ ᱨᱮᱱ ᱫᱚ? ᱦᱮᱸ, ᱱᱚᱰᱮ ᱫᱚ ᱤᱧ ᱜᱤᱧ ᱦᱮᱰ ᱠᱟᱱᱟ ᱱᱤᱛᱚᱜ ᱫᱚ᱾ ᱴᱷᱤᱠ, ᱴᱷᱤᱠ᱾ ᱟᱨ ᱪᱮᱫ ᱠᱚ ᱢᱮᱛᱟᱜᱼᱟ, ᱡᱩᱫᱤ ᱱᱚᱰᱮᱱᱟᱜ ᱵᱤᱥᱚᱭ ᱨᱮᱢ ᱞᱟᱹᱭ ᱞᱮᱠᱷᱟᱡ ᱛᱷᱚᱲᱟ ᱜᱟᱱ, ᱱᱚᱣᱟ ᱫᱚ ᱪᱮᱫ ᱡᱟᱭᱜᱟ ᱠᱟᱱᱟ, ᱪᱮᱫ ᱞᱮᱠᱟᱛᱮ ᱟᱢ ᱱᱚᱰᱮᱢ ᱦᱮᱡ ᱥᱮᱴᱮᱨ ᱮᱱᱟ, ᱥᱮ ᱛᱷᱚᱲᱟ ᱜᱟᱱ ᱯᱷᱟᱭᱞᱟᱣ ᱛᱮ ᱢᱟᱱᱮᱢ ᱞᱟᱹᱭ ᱞᱮᱠᱷᱟᱡ ᱛᱷᱚᱲᱟ ᱜᱟᱱ ᱢᱚᱡᱽ ᱦᱩᱭ ᱠᱚᱜᱼᱟ᱾ ᱱᱚᱰᱮ ᱫᱚ ᱯᱷᱟᱫᱟᱨ ᱜᱮ ᱟᱹᱜᱩ ᱠᱟᱹᱫᱤᱧᱟ ᱱᱚᱰᱮ ᱫᱚ᱾ ᱱᱚᱰᱮ ᱫᱚᱠᱚ ᱢᱮᱛᱟᱜᱼᱟ, ᱱᱤᱛᱚᱜ ᱫᱚ, ᱞᱟᱦᱟ ᱛᱮᱫᱚ ᱤᱭᱟᱹ ᱠᱚ ᱢᱮᱛᱟᱜ ᱠᱟᱱ ᱛᱟᱦᱮᱱᱟ, ᱠᱚ ᱢᱮᱛᱟᱜ ᱠᱟᱱ ᱛᱟᱦᱮᱱᱟ᱾ ᱤᱱᱟᱹ ᱠᱟᱛᱮ ᱱᱤᱛᱚᱜ ᱫᱚ ᱱᱚᱰᱮ ᱠᱚ ᱵᱮᱱᱟᱣ ᱠᱮᱫ ᱠᱷᱟᱡ ᱫᱚ ᱱᱤᱛᱚᱜ ᱫᱚ ᱥᱤᱞᱳᱣᱟᱢ ᱠᱚ ᱧᱩᱛᱩᱢ ᱠᱮᱫᱟ ᱱᱚᱣᱟ ᱡᱟᱭᱜᱟ ᱫᱚ᱾ ᱟᱪᱪᱷᱟ, ᱱᱚᱰᱮ ᱪᱮᱫ ᱞᱮᱠᱟᱱ ᱦᱚᱲ ᱠᱚ ᱦᱤᱡᱩᱜᱼᱟ? ᱪᱮᱫ ᱞᱮᱠᱟᱱᱟᱜ ᱯᱨᱳᱜᱨᱟᱢ ᱠᱚ ᱛᱟᱦᱮᱸ ᱵᱟᱲᱟᱜᱼᱟ? ᱱᱚᱰᱮ ᱫᱚ ᱟᱭᱢᱟ ᱞᱮᱠᱟᱱ ᱦᱚᱲ ᱠᱚ ᱦᱤᱡᱩᱜᱼᱟ, ᱢᱮᱱᱠᱷᱟᱱ ᱡᱟᱹᱥᱛᱤ ᱠᱟᱭᱛᱮ ᱟᱵᱚ ᱦᱚᱲ ᱫᱚ ᱟᱹᱰᱤ ᱠᱚᱢ ᱜᱮᱠᱚ ᱦᱤᱡᱩᱜᱼᱟ ᱦᱮᱡ ᱫᱚ᱾ ᱮᱴᱟᱜ ᱡᱟᱹᱛ ᱠᱚ ᱦᱤᱡᱩᱜᱼᱟ, ᱩᱱᱠᱩ ᱫᱟᱫᱽᱨᱟ ᱰᱷᱮᱨ ᱠᱚ ᱦᱤᱡᱩᱜᱼᱟ᱾ ᱟᱠᱚᱣᱟᱜ ᱯᱨᱳᱜᱨᱟᱢ ᱪᱮᱫ ᱠᱚᱪᱚᱝ ᱚᱱᱠᱟᱱᱟᱜ ᱢᱤᱴᱤᱝ ᱛᱟᱦᱮᱱ ᱛᱟᱠᱚᱣᱟ, ᱩᱱᱠᱩ ᱜᱮ ᱰᱷᱮᱨ ᱫᱚᱠᱚ ᱦᱤᱡᱩᱜᱼᱟ᱾ ᱢᱟᱱᱮ ᱮᱠᱮᱱ ᱞᱟᱹᱴᱩ ᱞᱟᱹᱴᱩ ᱦᱚᱲ? ᱦᱳᱭ, ᱮᱠᱮᱱ ᱞᱟᱹᱴᱩ ᱞᱟᱹᱴᱩ ᱠᱚᱜᱮ ᱠᱚ ᱦᱤᱡᱩᱜᱼᱟ᱾ ᱟᱫᱚᱧ ᱜᱩᱱᱟᱹᱱ ᱵᱟᱲᱟᱜ ᱜᱮᱭᱟ, ᱮᱱᱨᱮᱦᱚᱸ ᱟᱵᱚ ᱦᱚᱲ ᱫᱚ ᱵᱟᱹᱱᱩᱜ ᱠᱚ ᱛᱟᱵᱚᱱᱟ ᱛᱟᱦᱞᱮ ᱚᱱᱠᱟᱱᱟᱜ ᱤᱭᱟᱹ ᱨᱮᱱ ᱥᱮᱞᱮᱫᱚᱜ ᱠᱚᱜᱮ᱾ ᱴᱷᱤᱠ ᱜᱮᱭᱟ, ᱴᱷᱤᱠ᱾ ᱟᱪᱪᱷᱟ, ᱟᱵᱚ ᱦᱚᱲ ᱦᱚᱸ ᱱᱚᱝᱠᱟᱱᱟᱜ ᱞᱟᱹᱴᱩ ᱞᱟᱹᱴᱩ ᱠᱟᱹᱢᱤ ᱠᱚ ᱠᱟᱹᱢᱤ ᱫᱟᱲᱮᱭᱟᱜᱼᱟ᱾ ᱟᱹᱰᱤ ᱦᱟᱦᱟᱲᱟ ᱡᱟᱭᱜᱟ ᱨᱮ ᱢᱤᱫᱴᱮᱱ ᱟᱹᱰᱤ ᱦᱟᱦᱟᱲᱟ ᱢᱤᱫᱴᱮᱱ ᱠᱟᱹᱢᱤ ᱯᱮ ᱠᱟᱹᱢᱤ ᱠᱟᱱᱟ ᱥᱮ ᱯᱮ ᱠᱟᱹᱢᱤ ᱠᱮᱫᱟ᱾ ᱦᱚᱲ ᱱᱚᱣᱟ ᱧᱮᱞ ᱠᱟᱛᱮ ᱠᱚ ᱵᱷᱟᱲᱚ ᱩᱛᱟᱹᱨᱚᱜ ᱠᱟᱱᱟ᱾ ᱢᱮᱱᱠᱷᱟᱱ ᱟᱵᱚᱨᱮᱱ ᱟᱭᱢᱟ ᱦᱚᱲ ᱱᱚᱝᱠᱟ ᱫᱟᱲᱮ ᱢᱮᱱᱟᱜ ᱦᱚᱲ, ᱦᱚᱲ ᱠᱚ ᱦᱩᱫᱤᱥᱟ, "ᱦᱮᱸ, ᱤᱧ ᱦᱚᱛᱮ ᱫᱚ ᱵᱟᱝ ᱦᱩᱭᱩᱜᱼᱟ, ᱵᱟᱹᱧ ᱠᱟᱹᱢᱤ ᱫᱟᱲᱮᱭᱟᱜᱼᱟ᱾" ᱩᱱᱠᱩ ᱦᱚᱲ ᱞᱟᱹᱜᱤᱫ ᱛᱮ ᱪᱮᱫ ᱥᱚᱞᱦᱟᱢ ᱮᱢ ᱠᱮᱭᱟ ᱥᱮ ᱡᱟᱦᱟᱱᱟᱜ ᱠᱚ ᱠᱟᱹᱢᱤ ᱫᱟᱲᱮ ᱠᱮᱭᱟ ᱩᱱᱠᱩ ᱱᱚᱝᱠᱟᱱᱟᱜ, ᱥᱮ ᱟᱵᱚ ᱦᱚᱲ ᱫᱚ ᱵᱟᱠᱚ ᱠᱟᱹᱢᱤ ᱫᱟᱲᱮᱭᱟᱜᱼᱟ? ᱥᱮ ᱟᱹᱰᱤ ᱦᱟᱨᱚᱱ ᱜᱮᱭᱟ? ᱦᱟᱨᱚᱱ ᱫᱚ ᱵᱟᱝ ᱦᱟᱨᱚᱱᱟ, ᱢᱚᱴᱟᱢᱩᱴᱤ ᱴᱟᱠᱟ ᱯᱚᱭᱥᱟ ᱨᱮᱭᱟᱜ ᱠᱟᱛᱷᱟ ᱠᱟᱱᱟ᱾ ᱚᱠᱚᱭᱟᱜ ᱴᱟᱠᱟ ᱯᱚᱭᱥᱟ ᱢᱮᱛᱟᱜ ᱠᱷᱟᱱ ᱱᱤᱛ ᱦᱚᱸᱭ ᱢᱮᱱ ᱞᱮᱠᱷᱟᱡ ᱫᱚ ᱤᱧᱟᱹᱜ ᱠᱟᱹᱢᱤ ᱠᱟᱹᱛᱤᱧ ᱯᱮ, ᱠᱟᱹᱢᱤ ᱫᱟᱲᱮᱭᱟᱜᱼᱟ ᱞᱮ᱾ ᱵᱟᱝ, ᱢᱟᱱᱮ ᱱᱚᱣᱟ ᱠᱚ ᱵᱮᱱᱟᱣ ᱞᱟᱹᱜᱤᱫ ᱛᱮ, ᱵᱮᱱᱟᱣ, ᱟᱪᱪᱷᱟ, ᱢᱟᱱᱮ ᱠᱟᱹᱢᱤ ᱢᱟ ᱮᱴᱟᱜ ᱦᱚᱲ ᱠᱚ ᱢᱟᱹᱞᱤᱠᱟᱜ ᱛᱟᱦᱮᱱᱟ ᱯᱚᱭᱥᱟ ᱢᱟ, ᱴᱟᱠᱟ ᱯᱚᱭᱥᱟ ᱢᱟ᱾ ᱦᱮᱸ᱾ ᱢᱮᱱᱠᱷᱟᱱ ᱱᱚᱣᱟ ᱵᱮᱱᱟᱣ ᱞᱟᱹᱜᱤᱫ ᱛᱮ, ᱦᱮᱸ, ᱚᱱᱟ ᱦᱚᱲ ᱠᱚ ᱱᱚᱣᱟ ᱠᱚ ᱪᱮᱫ ᱫᱟᱲᱮ ᱠᱮᱭᱟ ᱥᱮ ᱵᱟᱠᱚ ᱪᱮᱫ ᱫᱟᱲᱮ ᱠᱮᱭᱟ? ᱟᱹᱰᱤ ᱦᱟᱨᱚᱱ ᱜᱮᱭᱟ ᱪᱮᱪᱮᱫ? ᱵᱟᱝ ᱦᱟᱨᱚᱱᱟ, ᱪᱮᱪᱮᱫ ᱫᱚ ᱠᱩᱨᱩᱢᱩᱴᱩ ᱞᱮᱠᱷᱟᱡ ᱫᱚ ᱟᱞᱜᱟ ᱜᱮᱭᱟ᱾ ᱟᱢ ᱛᱤᱱᱟᱹᱜ ᱜᱟᱱ ᱥᱚᱢᱚᱭ ᱡᱩᱲᱟᱹᱜ ᱢᱮ ᱛᱟᱦᱮᱱᱟ? ᱤᱧ ᱫᱚ ᱵᱟᱝ ᱞᱟᱜᱟᱣ ᱫᱤᱧᱟ ᱥᱚᱢᱚᱭ ᱜᱮ᱾ ᱤᱧ ᱫᱚ ᱵᱤᱞᱰᱤᱝ ᱨᱮᱭᱟᱜ ᱚᱞ ᱴᱳᱴᱟᱞ 3 ᱢᱟᱥ ᱡᱟᱹᱨᱩᱲ ᱟᱹᱫᱤᱧᱟ᱾ 3 ᱢᱟᱥ᱾ ᱴᱷᱤᱠ, ᱴᱷᱤᱠ᱾ ᱚᱠᱟ ᱠᱚᱨᱮᱢ ᱠᱟᱹᱢᱤ ᱞᱮᱫᱟ ᱱᱤᱭᱟᱹ ᱫᱚ? ᱯᱷᱟᱥᱴ ᱩᱢᱨᱟ ᱨᱮᱧ ᱠᱟᱹᱢᱤ ᱠᱮᱫᱟ, ᱥᱮᱠᱮᱱᱰ ᱱᱚᱰᱮ, ᱤᱱᱟᱹ ᱠᱟᱛᱮ ᱢᱚᱞᱟᱭ, ᱪᱮᱫ ᱠᱚ ᱢᱮᱛᱟᱜᱼᱟ, ᱥᱤᱞᱚᱝ ᱠᱚᱞᱮᱡᱽ, ᱥᱮᱱᱴ ᱟᱱᱴᱚᱱᱤ ᱠᱚᱞᱮᱡᱽ᱾ ᱦᱮᱸ, ᱚᱸᱰᱮ ᱫᱚ ᱨᱤᱯᱮᱭᱟᱨᱤᱝ ᱛᱟᱦᱮᱸ ᱠᱟᱱᱟ, ᱨᱤᱯᱮᱭᱟᱨᱤᱝ ᱠᱤᱫᱟᱹᱧ ᱚᱸᱰᱮ ᱫᱚ᱾ ᱟᱨ ᱢᱤᱫᱴᱮᱡ ᱨᱩᱢᱤᱧ ᱵᱮᱱᱟᱣ ᱠᱮᱫᱟ ᱪᱮᱛᱟᱱ ᱨᱮ᱾ ᱚᱸᱰᱮ ᱠᱷᱚᱡ ᱫᱚᱞᱮ ᱪᱟᱞᱟᱣᱱᱟ ᱢᱚᱞᱟᱭ ᱨᱮ᱾ ᱢᱚᱞᱟᱭ ᱨᱮ ᱢᱤᱫᱴᱮᱡ ᱜᱤᱨᱡᱟᱹ ᱚᱲᱟᱜ ᱤᱧ ᱵᱮᱱᱟᱣ ᱠᱮᱫᱟ᱾ ᱚᱱᱟ ᱜᱤᱨᱡᱟᱹ ᱚᱲᱟᱜ ᱫᱚ ᱛᱮᱦᱮᱧ ᱫᱷᱟᱹᱵᱤᱡ ᱟᱹᱣᱨᱤᱧ ᱧᱮᱞ ᱨᱩᱣᱟᱹᱲᱟ᱾ ᱛᱮᱦᱮᱧ ᱜᱤᱨᱡᱟᱹ ᱚᱲᱟᱜ ᱫᱚ ᱚᱱᱠᱟᱱᱟᱜ ᱜᱤᱨᱡᱟᱹ ᱚᱲᱟᱜ ᱠᱟᱱᱟ, ᱧᱮᱞ ᱞᱮᱠᱷᱟᱡ ᱠᱚ ᱢᱮᱱᱟ ᱱᱚᱣᱟ ᱫᱚ ᱚᱠᱟ ᱞᱮᱠᱟ ᱫᱷᱟᱨᱟ ᱠᱚ ᱵᱮᱱᱟᱣ ᱠᱮᱫᱟ᱾ ᱱᱚᱣᱟ ᱦᱚᱸ ᱟᱢᱜᱮᱢ ᱵᱮᱱᱟᱣ ᱠᱟᱫᱟ? ᱦᱮᱸ, ᱚᱱᱟ ᱜᱤᱨᱡᱟᱹ ᱚᱲᱟᱜ ᱫᱚ ᱤᱧ ᱜᱤᱧ ᱵᱮᱱᱟᱣ ᱠᱟᱫᱟ᱾ ᱚᱱᱟ ᱫᱚ ᱤᱧᱡᱤᱱᱤᱭᱟᱨ ᱵᱟᱹᱱᱩᱜ ᱠᱚᱣᱟ ᱚᱸᱰᱮ ᱫᱚ, ᱤᱧᱟᱹᱜ ᱤᱭᱟᱹ ᱛᱮ᱾ ᱢᱟᱱᱮ ᱟᱢᱟᱜ ᱜᱩᱱᱟᱹᱱ ᱛᱮ? ᱦᱮᱸ, ᱠᱷᱟᱹᱞᱤ ᱯᱷᱟᱫᱟᱨᱮ ᱢᱮᱛᱟᱫᱤᱧᱟ ᱱᱚᱣᱟ ᱥᱤᱥᱴᱮᱢ ᱵᱮᱱᱟᱣ ᱦᱩᱭᱩᱜᱼᱟ, ᱟᱨ ᱪᱮᱫ ᱞᱮᱠᱟ ᱨᱚᱰ ᱞᱟᱜᱟᱣ ᱡᱟᱹᱨᱩᱲᱟ ᱚᱱᱟ ᱫᱚ ᱟᱢᱟᱜ ᱠᱟᱱᱟ᱾ ᱟᱫᱚ ᱚᱱᱟᱛᱮ ᱯᱷᱟᱫᱟᱨᱤᱧ ᱢᱮᱛᱟᱫᱮᱭᱟ ᱴᱷᱤᱠ ᱜᱮᱭᱟ, ᱱᱚᱣᱟ ᱠᱚᱫᱚ ᱤᱧᱟᱹᱜ ᱠᱟᱱᱟ, ᱪᱮᱫ ᱞᱮᱠᱟ ᱨᱚᱰ ᱞᱟᱜᱟᱣ ᱡᱟᱹᱨᱩᱲᱟ ᱚᱱᱟ ᱫᱚ ᱤᱧᱟᱹᱜ ᱠᱟᱹᱢᱤ ᱠᱟᱱᱟ᱾ ᱢᱚᱴᱟᱢᱩᱴᱤ ᱥᱤᱥᱴᱮᱢᱮ ᱞᱟᱹᱭ ᱟᱹᱫᱤᱧᱟ᱾ ᱵᱟᱥ, ᱟᱨᱤᱧ ᱵᱮᱱᱟᱣ ᱠᱮᱫᱟ᱾ ᱟᱪᱪᱷᱟ, ᱚᱱᱟ ᱜᱤᱨᱡᱟᱹ ᱚᱲᱟᱜ ᱨᱮᱭᱟᱜ ᱧᱩᱛᱩᱢ ᱫᱚ ᱪᱮᱫ ᱠᱟᱱᱟ ᱟᱨ ᱚᱠᱟᱨᱮ ᱢᱮᱱᱟᱜᱼᱟ? ᱢᱚᱞᱟᱭ ᱨᱮ, ᱢᱚᱞᱟᱭ ᱤᱭᱟᱹ ᱨᱮ, ᱪᱮᱫ ᱠᱚ ᱢᱮᱱᱟ? ᱢᱤᱭᱩᱡᱤᱭᱟᱢ᱾ ᱢᱤᱭᱩᱡᱤᱭᱟᱢ᱾ ᱟᱪᱪᱷᱟ, ᱴᱷᱤᱠ ᱟᱪᱷᱮ᱾ ᱡᱟᱦᱟᱸᱭ ᱡᱩᱫᱤ ᱟᱵᱚ ᱦᱚᱲ ᱠᱚ ᱵᱮᱱᱟᱣ ᱠᱷᱟᱡ, ᱢᱟᱱᱮ ᱠᱟᱹᱴᱤᱡ ᱠᱟᱹᱴᱤᱡ ᱵᱤᱞᱰᱤᱝᱥ, ᱱᱚᱝᱠᱟ ᱵᱤᱞᱰᱤᱝ ᱫᱷᱟᱨᱟ ᱠᱚ ᱵᱮᱱᱟᱣ ᱠᱷᱟᱡ, ᱟᱢ ᱵᱮᱱᱟᱣ ᱫᱟᱲᱮ ᱠᱮᱛᱟ ᱠᱚᱣᱟ ᱥᱮ ᱟᱢ ᱠᱚᱱᱴᱮᱠᱴ ᱞᱮᱢ ᱠᱷᱟᱡ ᱩᱱᱠᱩ ᱠᱟᱛᱷᱟ ᱨᱮᱢ ᱪᱟᱞᱟᱣ ᱠᱚᱜᱼᱟ? ᱦᱮᱸ, ᱢᱤᱞᱟᱹᱣ ᱞᱮᱱᱠᱷᱟᱡ ᱫᱚ᱾ ᱪᱟᱞᱟᱣ ᱠᱚᱜᱼᱟ᱾ ᱴᱷᱤᱠ, ᱴᱷᱤᱠ᱾ ᱢᱟᱱᱮ ᱱᱤᱛᱚᱜ ᱚᱱᱠᱟ ᱦᱚᱲ ᱦᱮᱱᱟᱜ ᱠᱚᱣᱟ, ᱟᱵᱚ ᱦᱚᱲ ᱦᱚᱸ ᱡᱮ, ᱢᱟᱱᱮ ᱵᱮᱱᱟᱣ ᱫᱟᱲᱮ ᱨᱮᱭᱟᱜ, ᱵᱤᱞᱰᱤᱝ ᱵᱮᱱᱟᱣ ᱫᱟᱲᱮ ᱨᱮᱭᱟᱜ ᱠᱮᱯᱟᱥᱤᱴᱤ, ᱦᱚᱭᱛᱳ ᱵᱟᱹᱧ ᱢᱮᱱᱫᱟ ᱡᱷᱟᱲᱠᱷᱚᱸᱰ ᱠᱚᱨᱮ, ᱵᱤᱦᱟᱨ ᱠᱚᱨᱮ, ᱟᱥᱟᱢ ᱨᱮᱦᱚᱸ ᱚᱱᱠᱟᱱ ᱦᱚᱲ ᱢᱮᱱᱟᱜ ᱠᱚᱣᱟ᱾ ᱡᱩᱫᱤ ᱵᱮᱱᱟᱣ ᱠᱷᱟᱡ ᱠᱚ, ᱟᱢ ᱠᱚ ᱧᱟᱢ ᱫᱟᱲᱮᱭᱟᱢᱟ ᱠᱚᱱᱴᱮᱠᱴ ᱛᱮ? ᱧᱟᱢ ᱫᱟᱲᱮᱭᱟᱹᱧᱟᱹ ᱠᱚ, ᱠᱚᱱᱴᱮᱠᱴ ᱞᱤᱧ ᱠᱷᱟᱡ ᱠᱚ᱾ ᱴᱷᱤᱠ, ᱴᱷᱤᱠ᱾ कॉन्ट्रैक्टर का काम भी नहीं किया है। जस्ट स्टार्टेड विद लाइक जुहाली काम, नो, ईटा लेता है, बालू सब कुछ। Then we told him, his name is Jugen, he is here, Jugen Tulu, no? He said, I told him, "Jugen, we have to build those cottages." Oh, cottages, not here, na? They are not got there, na? Some of you are staying there. This, वो जो वहाँ है, अपना जाना है, देखना है, वो तो थोड़ा अलग है उधर से। सो जुगन, हम आर्किटेक्ट का प्लान आपको दिखाएगा, बाकी आपका कुछ से बनाओ। सो वो तो आर्किटेक्ट का प्लान देख लिया, आस्ते आस्ते बनाने के लिए कोशिश किया, building up, you know, supports and all that. Then after some time वो बोला, फादर, उसको ज़्यादा बोलना अच्छा नहीं लगता है कुछ, इसलिए फादर, ये ड्राइंग वो नहीं बोलेगा, ठीक नहीं ही नहीं बोलेगा, क्योंकि ᱢᱟᱲᱟᱝ ᱨᱮ ᱡᱚᱛᱚ ᱠᱚ ᱡᱚᱦᱟᱨ᱾ ᱛᱚᱵᱮ ᱱᱚᱰᱮ ᱟᱞᱮ ᱞᱮ ᱦᱮᱡ ᱠᱟᱱ, ᱱᱚᱰᱮ ᱫᱚ ᱯᱩᱱᱭᱟ ᱡᱮᱞᱟ ᱠᱷᱚᱱ ᱞᱮ ᱦᱮᱡ ᱠᱟᱱᱟ᱾ ᱥᱟᱵ ᱠᱟᱜ ᱢᱮ ᱢᱤᱫᱴᱮᱡ ᱫᱚ ᱠᱚᱠᱲᱟᱡᱷᱟᱲ, ᱪᱤᱨᱟᱝ, ᱜᱚᱥᱟᱭᱜᱟᱸᱣ ᱥᱟᱵ ᱰᱤᱵᱷᱤᱡᱚᱱ, ᱤᱱᱟᱹ ᱠᱟᱛᱮ ᱵᱟᱠᱥᱟ ᱠᱷᱚᱡ᱾ ᱱᱚᱰᱮ ᱟᱞᱮ ᱦᱮᱡ ᱨᱮᱭᱟᱜ ᱢᱤᱫᱴᱮᱡ ᱢᱚᱛᱞᱚᱵ ᱫᱚ ᱱᱚᱣᱟ ᱜᱮ ᱛᱟᱦᱮᱸ ᱠᱟᱱᱟ, ᱚᱠᱟᱴᱟᱜ ᱫᱚ ᱵᱤᱴᱤᱟᱨ ᱨᱮ ᱢᱤᱫᱴᱮᱡ ᱤᱭᱟᱹ ᱪᱟᱞᱟᱜ ᱠᱟᱱ ᱛᱟᱦᱮᱱᱚᱜ, ᱟᱨ ᱢᱤᱫᱴᱮᱡ ᱞᱟᱦᱟ ᱫᱤᱱ ᱠᱚᱨᱮ ᱢᱤᱫᱴᱮᱡ ᱜᱚᱱᱰᱚᱜᱳᱞ ᱪᱟᱞᱟᱜ ᱠᱟᱱ ᱛᱟᱵᱚᱱ ᱛᱟᱦᱮᱱᱚᱜ, ᱚᱱᱮ 1998 ᱨᱮ, 1996, 2014, ᱱᱚᱣᱟ ᱠᱚ ᱵᱤᱥᱚᱭ ᱛᱮ ᱟᱭᱢᱟ ᱰᱷᱮᱨ ᱮᱠᱚᱨᱰ ᱦᱩᱭᱱᱟ᱾ ᱮᱠᱚᱨᱰ ᱦᱩᱭ ᱛᱟᱭᱚᱢ ᱜᱚᱵᱷᱢᱮᱱᱴ ᱥᱮᱫ ᱞᱮᱠᱟᱛᱮ ᱢᱤᱫᱴᱮᱡ ᱵᱚᱰᱳᱞᱮᱱᱰ ᱦᱮᱯᱤᱱᱮᱥ ᱯᱨᱳᱜᱨᱟᱢ ᱢᱤᱫᱴᱮᱡ ᱮᱱᱡᱤᱳ ᱞᱮᱠᱟ ᱢᱤᱫᱴᱮᱡ ᱢᱮᱱᱟᱜᱼᱟ᱾ ᱟᱫᱚ ᱚᱱᱟ NGO through ᱞᱮᱠᱟᱛᱮ ᱱᱚᱰᱮ ᱟᱞᱮ ᱢᱤᱫᱴᱮᱱ ᱚᱱᱟ ᱦᱮᱯᱤᱱᱮᱥ ᱯᱨᱳᱜᱨᱟᱢ ᱮᱴᱮᱱᱰ ᱞᱟᱹᱜᱤᱫ ᱞᱮ ᱦᱮᱡ ᱞᱮᱱᱟ᱾ ᱟᱫᱚ ᱱᱚᱰᱮ ᱮᱴᱮᱱᱰ ᱨᱮ ᱧᱮᱞ ᱠᱮᱫᱟᱞᱮ ᱡᱚᱛᱚ ᱡᱟᱹᱛ ᱠᱚ, ᱚᱠᱚᱭ ᱫᱚ BTR ᱨᱮ ᱢᱮᱱᱟᱜ ᱠᱚ, ᱵᱚᱨᱚ, ᱥᱟᱱᱛᱟᱞᱤ, ᱩᱨᱟᱹᱣ, ᱱᱮᱯᱟᱞᱤ, ᱵᱚᱝᱥᱤ, ᱨᱟᱵᱷᱟ, ᱢᱩᱥᱞᱟᱹ, ᱩᱱᱠᱩ ᱥᱚᱸᱜᱮ ᱥᱚᱸᱜᱮ ᱛᱮ ᱱᱚᱣᱟ ᱱᱚᱨᱛᱷ ᱤᱥᱴ ᱨᱮ ᱛᱤᱱᱟᱹᱜ ᱮᱴᱟᱜ ᱡᱟᱹᱛ ᱠᱚ ᱢᱮᱱᱟᱜ ᱠᱚ, ᱢᱮᱡᱳ, ᱱᱟᱜᱟ, ᱢᱚᱱᱤᱯᱩᱨᱤ ᱠᱚ, ᱠᱷᱟᱥᱤ ᱠᱚ, ᱩᱱᱠᱩ ᱡᱚᱛᱚ ᱠᱚ ᱥᱮᱴᱮᱨ ᱠᱚ ᱛᱟᱦᱮᱸ ᱠᱟᱱᱟ᱾ ᱟᱨ ᱟᱞᱮ ᱱᱚᱰᱮ ᱜᱟᱯᱟᱞᱢᱟᱨᱟᱣ ᱫᱚ ᱱᱚᱣᱟ ᱜᱮ, ᱢᱟᱱᱮ ᱪᱮᱫ ᱞᱮᱠᱟᱛᱮ ᱟᱞᱮ ᱥᱟᱱᱛᱤ, ᱚᱠᱟᱴᱟᱜ ᱫᱚ ᱯᱤᱥ ᱟᱨ ᱰᱮᱵᱷᱞᱚᱯᱢᱮᱱᱴ ᱞᱮ ᱟᱹᱜᱩᱭᱟ ᱱᱚᱣᱟ BTR ᱛᱟᱞᱟᱨᱮ, ᱱᱚᱣᱟ ᱵᱤᱥᱚᱭ ᱛᱮ ᱵᱟᱹᱲᱛᱤ ᱜᱟᱯᱟᱞᱢᱟᱨᱟᱣ ᱦᱩᱭᱱᱟ᱾ ᱟᱨ ᱱᱚᱣᱟ ᱜᱟᱯᱟᱞᱢᱟᱨᱟᱣ ᱨᱮ ᱟᱭᱢᱟ ᱰᱷᱮᱨ ᱟᱭᱰᱤᱭᱟᱥ ᱥᱮ ᱟᱭᱢᱟ ᱰᱷᱮᱨ ᱤᱱᱤᱥᱤᱭᱮᱴᱤᱵᱷ ᱟᱞᱮ ᱥᱟᱱᱛᱟᱲ ᱦᱚᱯᱚᱱ ᱠᱚ ᱦᱚᱸᱞᱮ ᱥᱮᱭᱟᱨ ᱫᱟᱲᱮᱭᱟᱫᱟ᱾ ᱟᱨ ᱱᱚᱣᱟ ᱥᱮᱭᱟᱨ ᱠᱟᱛᱮ ᱢᱤᱫ ᱵᱟᱨ ᱠᱟᱹᱴᱤᱡ ᱠᱟᱹᱴᱤᱡ ᱵᱷᱤᱰᱤᱭᱳ ᱠᱚᱦᱚᱸ ᱞᱮ ᱵᱮᱱᱟᱣ ᱠᱟᱫᱟ᱾ ᱟᱨ ᱵᱟᱹᱲᱛᱤ ᱫᱚ ᱪᱮᱫ ᱤᱧ ᱢᱮᱱᱟ, ᱚᱠᱟ ᱠᱚ ᱞᱮ ᱪᱮᱫ ᱠᱟᱜ, ᱱᱚᱣᱟ ᱜᱮ ᱪᱟᱞᱟᱣ ᱠᱟᱛᱮ ᱟᱯᱮ ᱠᱚ ᱛᱟᱞᱟᱨᱮ ᱥᱮ ᱚᱱᱟ ᱥᱟᱱᱛᱟᱲ ᱠᱚᱢᱤᱭᱩᱱᱤᱴᱤ ᱨᱮ ᱢᱤᱫᱴᱮᱡ ᱯᱨᱮᱠᱴᱤᱥ ᱥᱮ ᱱᱚᱣᱟ ᱢᱤᱫᱴᱮᱡ ᱞᱟᱹᱜᱩᱭ ᱞᱟᱹᱜᱤᱫ ᱞᱮ ᱪᱮᱥᱴᱟᱣ ᱠᱟᱫᱟ᱾ ᱟᱨ ᱱᱚᱰᱮ ᱦᱮᱡ ᱠᱟᱛᱮ ᱪᱮᱫ ᱦᱟᱦᱟᱲᱟ ᱟᱨ ᱪᱮᱫ ᱱᱟᱣᱟ ᱡᱤᱱᱤᱥᱮᱢ ᱧᱮᱞ ᱠᱮᱫᱟ ᱥᱮᱢ ᱪᱮᱫ ᱠᱮᱫᱟ? ᱦᱟᱦᱟᱲᱟ ᱫᱚ ᱚᱠᱟ ᱦᱤᱞᱳᱜ ᱯᱨᱚᱛᱷᱚᱢᱤᱧ ᱦᱮᱡ ᱮᱱᱟ, ᱯᱨᱚᱛᱷᱚᱢ ᱦᱮᱡ ᱞᱟᱹᱜᱤᱫ ᱢᱤᱫᱴᱮᱡ ᱟᱹᱰᱤ ᱦᱟᱦᱟᱲᱟ ᱢᱤᱫᱴᱮᱡ ᱠᱟᱛᱷᱟᱧ ᱟᱸᱡᱚᱢ ᱠᱮᱫᱟ, ᱢᱟᱱᱮ ᱚᱵᱤᱥᱣᱟᱥ ᱜᱤᱧ ᱟᱹᱭᱠᱟᱹᱣ ᱞᱮᱫᱟ, ᱢᱟᱱᱮ ᱚᱵᱤᱥᱣᱟᱥ ᱚᱠᱟᱴᱟᱜ ᱫᱚᱠᱚ ᱢᱮᱛᱟᱣᱟᱜ ᱠᱟᱱᱟ᱾ ᱪᱮᱫᱟᱜ ᱡᱮ ᱛᱤᱱ ᱨᱮᱧ ᱦᱮᱡ ᱮᱱᱟ, ᱟᱞᱮ ᱦᱚᱲ ᱦᱚᱯᱚᱱ ᱦᱮᱡ ᱠᱟᱛᱮ ᱞᱮ ᱜᱩᱱᱟᱹᱱᱚᱜ ᱠᱟᱱ ᱛᱟᱦᱮᱱᱟ, ᱤᱱᱟᱹᱜ ᱢᱚᱡᱽ ᱡᱟᱭᱜᱟ ᱱᱚᱣᱟ ᱵᱩᱨᱩ ᱮᱨᱤᱭᱟ ᱨᱮ, ᱱᱚᱣᱟ ᱵᱩᱨᱩ ᱮᱨᱤᱭᱟ ᱨᱮ ᱚᱠᱚᱭᱴᱟᱜ ᱱᱚᱝᱠᱟ ᱟᱨᱠᱤᱴᱮᱠᱴ ᱥᱮ ᱚᱠᱚᱭᱴᱟᱜ ᱤᱱᱟᱹᱜ ᱢᱚᱡᱽ ᱢᱤᱥᱛᱨᱤ ᱫᱚ ᱱᱚᱣᱟ ᱚᱲᱟᱜ ᱠᱚᱭ ᱵᱮᱱᱟᱣ ᱠᱮᱫᱟ᱾ ᱛᱚᱵᱮ ᱛᱤᱱᱨᱮ ᱟᱞᱮ ᱢᱤᱫ ᱵᱟᱨ ᱦᱚᱲ ᱴᱷᱮᱱ ᱠᱷᱚᱱ ᱠᱩᱠᱞᱤ ᱞᱮ ᱦᱟᱛᱟᱣ ᱠᱮᱫᱟ, ᱤᱱ ᱨᱮᱞᱮ ᱵᱩᱡᱷᱟᱹᱣ ᱠᱮᱫᱟ ᱢᱤᱫᱴᱮᱱ ᱦᱚᱲᱮ ᱛᱟᱦᱮᱸ ᱠᱟᱱᱟ, ᱩᱱᱤ ᱫᱚ 2000 ᱠᱷᱚᱱ ᱞᱟᱦᱟ ᱱᱚᱣᱟ ᱡᱟᱭᱜᱟ ᱨᱮ ᱠᱟᱹᱢᱤ ᱫᱤᱥᱚᱢ ᱢᱮᱱᱛᱮ ᱦᱮᱡ ᱞᱮᱱᱟ, ᱠᱤᱱᱛᱩ ᱩᱱᱤ ᱦᱚᱲ ᱫᱚ ᱱᱚᱣᱟ ᱠᱚ ᱡᱟᱭᱜᱟ ᱪᱮᱫ ᱞᱮᱠᱟ ᱫᱚ ᱵᱟᱝ, ᱵᱟᱝ ᱫᱚ ᱟᱭᱟᱜ ᱮᱵᱤᱞᱤᱴᱤ ᱢᱮᱱᱟᱜ ᱛᱟᱭ, ᱵᱟᱝ ᱫᱚ ᱟᱭᱰᱤᱭᱟᱥ ᱢᱮᱱᱟᱜ ᱛᱟᱭ, ᱚᱱᱟ ᱟᱭᱰᱤᱭᱟᱥ ᱞᱮᱠᱟ ᱢᱤᱫᱴᱮᱡ ᱵᱮᱵᱚᱦᱟᱨ ᱠᱟᱛᱮ ᱵᱚᱞᱮ ᱱᱚᱣᱟ ᱠᱚ ᱚᱲᱟᱜ ᱫᱚ ᱩᱱᱤᱭ ᱵᱮᱱᱟᱣ ᱠᱟᱫᱟ᱾ ᱩᱱᱤ ᱠᱟᱱ ᱜᱮᱭᱟ ᱱᱚᱣᱟ ᱚᱲᱟᱜ ᱠᱚᱨᱮᱱ ᱟᱨᱠᱤᱴᱮᱠᱴ ᱫᱚ᱾